ᱱᱚᱣᱟ ᱡᱤᱱᱤᱥ ᱫᱚ ᱵᱟᱨᱭᱟ ᱥᱚᱢᱚᱭ ᱨᱮ ᱵᱟᱨᱭᱟᱧ ᱧᱟᱢ ᱟᱠᱟᱫᱟ᱾ ᱮᱵᱚᱝ ᱱᱚᱣᱟ ᱠᱚ ᱵᱷᱤᱛᱨᱤ ᱨᱮ ᱟᱵᱚᱱ ᱦᱟᱯᱲᱟᱢ ᱠᱚᱣᱟᱜ ᱥᱟᱞᱟᱜ ᱛᱩᱞᱚᱱᱟᱭᱟᱭ ᱠᱤᱪᱷᱩ᱾ ᱡᱩᱫᱤ ᱵᱟᱵᱚᱱ ᱢᱟᱱᱟᱣᱟ, ᱦᱚᱨᱤ ᱵᱚᱞᱞᱚ, ᱮᱴᱟᱜ ᱠᱷᱚᱱ ᱚᱨᱥᱚᱝ ᱡᱩᱫᱤ ᱵᱚᱱ ᱞᱟᱹᱭᱟ, ᱮᱴᱟᱜ ᱥᱚᱢᱚᱭ ᱫᱚ ᱠᱤᱱᱛᱩ ᱩᱱ ᱥᱚᱢᱚᱭ ᱫᱚ ᱛᱚ ᱵᱟᱠᱚ ᱛᱟᱦᱮᱸ ᱠᱟᱱᱟ ᱟᱵᱚᱱ ᱥᱩᱨ ᱨᱮ ᱱᱩᱜᱼᱩ ᱱᱩᱠᱩ ᱮᱴᱟᱜ ᱡᱟᱹᱛᱤ ᱫᱚ᱾ ᱛᱟᱦᱞᱮ ᱦᱚᱨᱤ ᱨᱮᱱᱟᱜ ᱠᱟᱛᱷᱟ ᱢᱤᱱᱤᱝ ᱛᱮᱫ ᱵᱮᱠᱠᱷᱟ ᱠᱟᱛᱮ ᱩᱰᱩᱠ ᱦᱩᱭᱩᱜᱼᱟ᱾ ᱦᱳᱭ, ᱛᱮᱦᱮᱧ ᱚᱠᱟ ᱥᱮᱫ ᱪᱟᱞᱟᱣ ᱠᱟᱱᱟ ᱚᱠᱚᱭᱟᱜ? ᱵᱟᱝᱞᱟ ᱠᱷᱚᱱᱟᱜ ᱯᱨᱚᱵᱷᱟᱵᱽ ᱦᱮᱡ ᱟᱠᱟᱱᱟ, ᱥᱮ ᱟᱵᱚᱱᱟᱜ ᱚᱱᱛᱚᱨ ᱡᱤᱣᱤ ᱠᱷᱚᱱ ᱱᱚᱣᱟ ᱠᱟᱛᱷᱟ ᱫᱚ ᱨᱟᱠᱟᱵ ᱦᱮᱡ ᱟᱠᱟᱱᱟ? ᱦᱟᱯᱲᱟᱢ ᱠᱚᱠᱚ ᱨᱟᱠᱟᱵ ᱟᱹᱜᱩ ᱟᱠᱟᱫᱟ᱾ ᱛᱚ ᱦᱚᱨᱤ ᱨᱮᱱᱟᱜ ᱠᱟᱛᱷᱟ ᱫᱚ ᱩᱱᱠᱩ ᱫᱚᱠᱚ ᱵᱟᱝᱜᱟᱞᱤᱭᱟᱜ ᱦᱚᱨᱤ, ᱦᱚᱨᱤ ᱵᱚᱞᱚ᱾ ᱛᱚᱵᱮ ᱩᱱᱠᱩ ᱫᱚᱠᱚ ᱞᱟᱹᱭᱫᱟ ᱦᱚᱨᱤ ᱵᱚᱞᱚ, ᱢᱟᱱᱮ ᱵᱚᱸᱜᱟ ᱢᱮᱱᱟᱜ ᱛᱟᱠᱚᱣᱟ ᱚᱠᱚᱭ ᱦᱚᱨᱤ ᱢᱮᱱᱛᱮ᱾ ᱱᱚᱣᱟ ᱦᱚᱸᱵᱚᱱ ᱧᱮᱞ ᱟᱠᱟᱫᱟ᱾ ᱛᱟᱦᱞᱮ ᱦᱚᱨᱤ ᱨᱮ ᱦᱚᱨᱤ ᱵᱚᱞᱚ ᱞᱟᱹᱭ ᱢᱮ, ᱦᱚᱨᱤᱭᱟᱜ ᱧᱩᱛᱩᱢ ᱞᱟᱹᱭ ᱢᱮ, ᱟᱠᱚ ᱫᱚᱠᱚ ᱞᱟᱹᱭᱟ᱾ ᱢᱮᱱᱠᱷᱟᱱ ᱟᱵᱚ ᱫᱚᱵᱚᱱ ᱞᱟᱹᱭᱫᱟ ᱟᱵᱚᱱᱟᱜ ᱦᱟᱯᱲᱟᱢ ᱠᱚᱣᱟᱜ ᱠᱟᱛᱷᱟ ᱞᱮᱠᱟᱛᱮ, ᱦᱚᱨᱤ ᱨᱮ ᱵᱚᱞᱚᱱ ᱢᱮ᱾ ᱦᱳᱭ, ᱦᱳᱭ, ᱵᱚᱞ ᱢᱮ᱾ ᱵᱚᱞᱚᱱ᱾ ᱦᱚᱨᱤ ᱢᱟᱱᱮ ᱯᱨᱤᱛᱷᱤᱵᱤ, ᱦᱚᱨᱤ ᱢᱟᱱᱮ ᱥᱤᱨᱡᱚᱱ᱾ ᱟᱪᱪᱷᱟ᱾ ᱦᱚᱨᱤ ᱢᱟᱱᱮ ᱦᱩᱨ ᱦᱩᱨ ᱟᱛᱮ ᱡᱟᱦᱟᱸ ᱟᱹᱪᱩᱨ ᱞᱮᱱ ᱦᱚᱭ, ᱱᱚᱣᱟ ᱦᱚᱭ ᱡᱮ ᱟᱹᱪᱩᱨ ᱠᱟᱛᱮ ᱛᱟᱨᱯᱚᱨᱮ ᱫᱷᱟᱹᱨᱛᱤ ᱵᱮᱱᱟᱣᱮᱱ ᱫᱚ ᱛᱟᱭᱱᱚᱢ ᱛᱮ᱾ ᱟᱪᱪᱷᱟ, ᱟᱪᱪᱷᱟ᱾ ᱛᱚ ᱱᱚᱣᱟ ᱫᱷᱟᱹᱨᱛᱤ ᱥᱮ ᱥᱤᱨᱡᱚᱱ ᱯᱩᱨᱤ ᱵᱮᱱᱟᱣᱮᱱ ᱫᱚ, ᱱᱚᱣᱟ ᱨᱮ ᱡᱟᱦᱟᱸ ᱯᱨᱟᱱᱤ ᱠᱚ ᱢᱮᱱᱟᱜ ᱠᱚᱣᱟ, ᱡᱤᱵᱽ ᱡᱚᱱᱛᱩ, ᱦᱚᱲ ᱠᱷᱚᱱ ᱟᱨᱟᱢᱵᱚ ᱠᱟᱛᱮ, ᱦᱚᱲ ᱡᱤᱵᱚᱱ ᱠᱷᱚᱱ, ᱱᱚᱜᱼᱚᱭ ᱡᱮ ᱥᱨᱤᱥᱴᱤ ᱨᱮᱱᱟᱜ ᱢᱤᱫᱴᱟᱝ ᱡᱟᱭᱜᱟ ᱨᱮ, ᱩᱱᱤᱜᱮ ᱦᱚᱨᱤ, ᱩᱱᱤᱜᱮ ᱫᱷᱟᱹᱨᱛᱤ᱾ ᱚᱱᱟ ᱫᱷᱟᱹᱨᱛᱤ ᱫᱚ ᱚᱠᱚᱭ ᱥᱮᱨᱮᱧ ᱠᱮᱫᱼᱟ? ᱚᱠᱚᱭ ᱤᱭᱟᱹ ᱠᱮᱫᱟ? ᱚᱠᱚᱭᱟᱜ ᱫᱮᱭᱟ ᱨᱮᱵᱚᱱ ᱞᱟᱫᱮ ᱠᱮᱫᱟ? ᱦᱚᱨᱚᱣᱟᱜ ᱫᱮᱭᱟ ᱨᱮ᱾ ᱛᱟᱦᱞᱮ ᱦᱚᱨᱚ ᱟᱨ ᱦᱚᱨᱤ, ᱟᱪᱪᱷᱟ, ᱱᱩᱜᱼᱩ ᱱᱩᱠᱤᱱᱟᱜ ᱵᱟᱨᱭᱟ ᱡᱤᱱᱤᱥᱟᱜ ᱢᱮᱞ ᱠᱤᱱᱛᱩ ᱨᱤᱥᱟᱨᱪ ᱨᱮ ᱩᱰᱩᱠ ᱦᱩᱭᱩᱜ ᱛᱟᱵᱚᱱᱟ᱾ ᱛᱟᱦᱞᱮ ᱱᱚᱣᱟ ᱡᱤᱱᱤᱥ ᱫᱚ ᱠᱤᱱᱛᱩ ᱠᱷᱩᱵ, ᱢᱟᱱᱮ, ᱡᱟᱦᱟᱸ ᱠᱚ ᱢᱮᱛᱟ ᱠᱚᱣᱟ ᱥᱩᱡᱳᱜᱽ ᱥᱚᱱᱫᱷᱟᱱᱤ, ᱴᱷᱤᱠ ᱠᱟᱛᱷᱟ ᱫᱚ ᱥᱩᱡᱳᱜᱽ ᱥᱚᱱᱫᱷᱟᱱ ᱫᱚ ᱵᱟᱹᱧ ᱞᱟᱹᱭᱟ, ᱱᱚᱰᱮ ᱫᱚ ᱢᱤᱫ ᱨᱚᱠᱚᱢᱟᱜ ᱪᱟᱞᱟᱠ ᱪᱚᱛᱩᱨ ᱦᱚᱲ᱾ ᱦᱳᱭ, ᱦᱳᱭ, ᱦᱳᱭ᱾ ᱡᱟᱦᱟᱸ ᱫᱚ ᱥᱚᱢᱟᱡᱽ ᱵᱮᱵᱚᱥᱛᱷᱟ ᱨᱮᱱᱟᱜ ᱠᱳᱱᱳ ᱯᱚᱨᱤᱠᱟᱴᱷᱟᱢᱳ ᱵᱟᱝ ᱛᱟᱦᱮᱸ ᱠᱟᱱ ᱛᱟᱠᱚᱣᱟ᱾ ᱡᱟᱦᱟᱸᱭ ᱫᱚ ᱟᱹᱨᱤᱪᱟᱹᱞᱤ ᱥᱚᱢᱵᱚᱱᱫᱷᱮ ᱵᱟᱝ ᱛᱟᱦᱮᱸ ᱠᱟᱱ ᱛᱟᱠᱚᱣᱟ, ᱩᱱᱠᱩ ᱯᱟᱞᱮᱱ ᱟᱵᱚᱱ ᱴᱷᱮᱱ ᱠᱚ ᱱᱚᱣᱟ ᱡᱤᱱᱤᱥ ᱫᱚ ᱵᱤᱠᱨᱤᱛᱤ ᱠᱟᱛᱮ ᱠᱚ ᱦᱟᱛᱟᱣ ᱟᱠᱟᱫ᱾ ᱦᱟᱛᱟᱣ ᱫᱚᱠᱚ ᱦᱟᱛᱟᱣ ᱠᱟᱫᱟ ᱠᱚ ᱟᱹᱰᱤ ᱠᱤᱪᱷᱩ ᱜᱮ᱾ ᱦᱟᱛᱟᱣ ᱠᱟᱫᱟ ᱠᱚ ᱥᱚᱢᱟᱡᱽ ᱵᱮᱵᱚᱥᱛᱷᱟ ᱠᱚ, ᱡᱮᱢᱚᱱ ᱵᱤᱫᱷᱚᱵᱟ ᱵᱤᱵᱟᱦᱚ ᱵᱟᱝ ᱛᱟᱦᱮᱸ ᱠᱟᱱ ᱛᱟᱠᱚᱣᱟ, ᱦᱟᱛᱟᱣ ᱞᱮᱫᱟ ᱠᱚ᱾ ᱡᱮᱢᱚᱱ ᱛᱟᱦᱮᱸ ᱠᱟᱱᱟ, ᱤᱭᱟᱹ ᱠᱚ ᱵᱟᱝ ᱛᱟᱦᱮᱸ ᱠᱟᱱᱟ, ᱟᱹᱰᱤ ᱨᱚᱠᱚᱢ᱾ ᱚᱥᱛᱷᱤ ᱵᱤᱥᱚᱨᱡᱚᱱ ᱵᱟᱝ ᱛᱟᱦᱮᱸ ᱠᱟᱱᱟ᱾ ᱩᱱᱠᱩ ᱫᱚ ᱠᱤᱱᱛᱩ ᱢᱤᱫᱴᱟᱝ ᱡᱤᱱᱤᱥ ᱨᱮ ᱢᱨᱤᱛᱛᱩ ᱜᱮ ᱦᱩᱭᱩᱜ ᱠᱟᱱᱟ, ᱱᱚᱣᱟ ᱥᱚᱢᱟᱡᱽ ᱨᱮᱱᱟᱜ ᱠᱟᱴᱷᱟᱢᱳ ᱨᱮᱱᱟᱜ ᱯᱩᱨᱟᱹ ᱤᱭᱟᱹ ᱠᱟᱱᱟ, ᱥᱚᱝᱥᱠᱨᱤᱛᱤ᱾ ᱡᱮᱢᱚᱱ ᱥᱚᱛᱤᱫᱟᱦᱚ ᱯᱨᱚᱛᱷᱟ᱾ ᱩᱱᱠᱩ ᱫᱚ ᱦᱚᱲ ᱠᱚ ᱜᱚᱡ ᱤᱫᱤ ᱠᱚᱣᱟ, ᱚᱱᱠᱟ ᱜᱮ ᱛᱟᱦᱮᱸ ᱠᱟᱱᱟ᱾ ᱢᱤᱫ ᱨᱚᱠᱚᱢ ᱠᱟᱯᱟᱞᱤᱠ ᱡᱤᱵᱚᱱ ᱨᱮᱱ ᱠᱷᱚᱱ ᱠᱚ ᱛᱮᱭᱟᱨ ᱟᱠᱟᱱᱟ᱾ ᱱᱚᱜᱼᱚ ᱱᱚᱝᱠᱟᱱᱟᱜ ᱵᱟᱹᱧ ᱫᱩᱥᱟᱹᱣᱟ ᱦᱚᱲᱟᱜ ᱠᱟᱛᱷᱟ ᱫᱚ᱾ ᱱᱤᱡᱮ ᱡᱟᱹᱛᱤᱭᱟᱜ ᱠᱟᱛᱷᱟ ᱫᱚ ᱵᱟᱹᱧ ᱦᱮᱡ ᱞᱮᱱᱠᱷᱟᱡ ᱫᱚ ᱠᱟᱹᱴᱤᱡ ᱫᱚ ᱨᱚᱲᱟᱜ ᱫᱚ ᱞᱟᱹᱠᱛᱤ᱾ ᱠᱟᱨᱚᱱ ᱟᱞᱮ ᱞᱮᱠᱟᱱ ᱦᱚᱲ ᱫᱚ ᱮᱴᱟᱜ ᱡᱟᱹᱛᱤ ᱪᱮᱫ ᱠᱟᱱ ᱛᱟᱠᱚᱣᱟ, ᱪᱮᱫ ᱡᱤᱵᱚᱱ ᱠᱟᱱ ᱛᱟᱠᱚᱣᱟ, ᱪᱮᱫ ᱞᱮᱠᱟᱱ ᱥᱚᱝᱥᱠᱨᱤᱛᱤ ᱟᱨ ᱥᱚᱢᱟᱡᱽ ᱵᱮᱵᱚᱥᱛᱷᱟ, ᱚᱱᱟ ᱪᱮᱛᱟᱱ ᱨᱮ ᱞᱟᱹᱭ ᱫᱚ ᱵᱟᱝ ᱵᱷᱟᱜᱮᱭᱟ᱾ ᱟᱯᱮ ᱠᱚ ᱩᱫᱽᱜᱟᱹᱣ ᱫᱚ ᱵᱟᱝ ᱵᱷᱟᱜᱮᱭᱟ ᱚᱱᱟ ᱥᱮᱫ᱾ ᱟᱯᱮ ᱚᱱᱟ ᱫᱚᱯᱮ ᱩᱭᱦᱟᱹᱨᱟ, ᱟᱞᱮ ᱞᱮᱠᱟᱱ ᱦᱚᱲ ᱫᱚ ᱵᱟᱝᱞᱮ ᱞᱟᱹᱭᱟ᱾ ᱤᱧ ᱫᱩᱧ ᱞᱟᱹᱭᱟ, ᱮᱴᱟᱜ ᱥᱚᱢᱟᱡᱽ ᱵᱮᱵᱚᱥᱛᱷᱟ ᱨᱮᱱ ᱦᱚᱲ ᱡᱟᱦᱟᱸ ᱞᱮᱠᱟ ᱠᱟᱛᱮ ᱡᱤᱵᱚᱱ ᱠᱚ ᱤᱭᱟᱹᱭᱟ, ᱠᱟᱴᱟᱣᱟ, ᱥᱮ ᱪᱮᱫ ᱟᱹᱨᱤᱪᱟᱹᱞᱤ, ᱩᱱᱠᱩ ᱫᱚ ᱩᱱᱠᱩᱣᱟᱜ ᱫᱚ ᱵᱟᱹᱧ ᱥᱚᱢᱟᱞᱳᱪᱚᱱᱟ, ᱤᱧ ᱫᱚ ᱵᱟᱹᱧ ᱠᱷᱚᱡᱟ᱾ ᱦᱳᱭ, ᱟᱠᱚ ᱴᱷᱮᱱ ᱫᱚ ᱟᱠᱚᱣᱟᱜ ᱱᱟᱯᱟᱭ ᱜᱮᱭᱟ ᱦᱚᱭᱛᱳ᱾ ᱟᱠᱚᱣᱟᱜ ᱥᱚᱢᱟᱡᱽ ᱚᱠᱟ ᱞᱮᱠᱟ᱾ ᱛᱚ ᱱᱚᱰᱮ ᱫᱚ ᱢᱤᱫᱴᱟᱝ ᱡᱤᱱᱤᱥ ᱪᱮᱫ, ᱮᱠᱷᱚᱱ ᱪᱳᱭᱛᱚᱱᱱᱚ ᱫᱮᱵ ᱠᱷᱚᱱ ᱦᱚᱨᱤᱵᱚᱞ ᱠᱟᱛᱷᱟ ᱦᱮᱡ ᱟᱠᱟᱱᱟ, ᱦᱚᱨᱤᱵᱚᱞ, ᱩᱪᱟᱹᱱ ᱮᱱᱮᱡ, ᱠᱤᱨᱛᱚᱱ᱾ ᱛᱟᱦᱞᱮ ᱪᱳᱭᱛᱚᱱᱱᱚᱣᱟᱜ ᱡᱤᱵᱚᱱ ᱛᱤᱥ ᱠᱷᱚᱱᱮ ᱡᱚᱱᱢᱚ ᱟᱠᱟᱱᱟ ᱟᱨ ᱦᱚᱨᱤ ᱠᱟᱛᱷᱟ ᱛᱤᱥ ᱠᱷᱚᱱ ᱦᱮᱡ ᱟᱠᱟᱱᱟ? ᱛᱟᱦᱞᱮ ᱱᱚᱰᱮ ᱫᱚ ᱮᱯᱮᱢ ᱪᱟᱯᱟᱞ ᱨᱮᱱᱟᱜ ᱫᱚ ᱚᱠᱚᱭᱟᱜ ᱠᱷᱚᱱ ᱛᱮᱭᱟᱨ ᱟᱠᱟᱱᱟ? ᱥᱮ ᱚᱱᱟ ᱮᱯᱮᱢ ᱪᱟᱯᱟᱞ ᱡᱤᱱᱤᱥᱴᱟᱜ ᱫᱚ ᱚᱠᱚᱭᱮ ᱦᱟᱛᱟᱣ ᱠᱟᱫᱟ ᱯᱟᱞᱮᱱ? ᱟᱫᱚ ᱦᱟᱛᱟᱣ ᱠᱟᱛᱮ ᱨᱮᱦᱚᱸ ᱛᱚ ᱟᱠᱚᱣᱟᱜ ᱫᱚ ᱰᱤᱯᱷᱟᱨᱮᱱᱴ ᱢᱤᱱᱤᱝ ᱮ ᱟᱹᱜᱩᱭᱮᱫᱟ ᱥᱮ? ᱦᱮᱸ, ᱚᱱᱟ ᱡᱤᱱᱤᱥ ᱠᱚ ᱠᱷᱚᱸᱫᱽᱨᱚᱸᱫᱽ ᱠᱟᱛᱷᱟᱧ ᱵᱤᱥᱮᱥ ᱵᱷᱟᱵᱛᱮ᱾